ᱡᱚᱦᱟᱨ ᱜᱮ ᱥᱟᱱᱟᱢ ᱠᱚ᱾ ᱛᱮᱦᱮᱧ ᱤᱧ ᱥᱮᱫ ᱛᱮ ᱥᱟᱹᱜᱩᱱ ᱥᱮᱛᱟᱜ᱾ ᱛᱚ ᱱᱤᱛᱚᱜ ᱦᱮᱡ ᱟᱠᱟᱱᱟ ᱵᱚ ᱫᱟᱹᱲ, ᱱᱚᱜᱼᱚᱭ ᱧᱩᱛ ᱜᱮᱭᱟ᱾ ᱛᱮᱦᱮᱧ ᱢᱟᱲᱟᱝ ᱨᱮᱜᱮ ᱨᱮᱠᱚᱨᱰ ᱮᱫᱟᱹᱧ᱾ ᱧᱮᱞ ᱯᱮ ᱯᱩᱨᱟᱹ ᱢᱮᱫᱦᱟ ᱧᱩᱛ ᱜᱮᱭᱟ, ᱚᱱᱟ ᱞᱟᱹᱜᱤᱫ ᱵᱟᱹᱧ ᱨᱮᱠᱚᱨᱰᱟ᱾ ᱵᱤᱪ ᱵᱤᱪ ᱨᱮ ᱱᱚᱣᱟ ᱥᱴᱨᱤᱴ ᱞᱟᱭᱤᱴ ᱦᱮᱱᱟᱜ ᱫᱚ ᱚᱸᱰᱮ ᱜᱮ ᱨᱮᱠᱚᱨᱰ ᱮᱫᱟᱹᱧ᱾ ᱦᱟᱯᱮ ᱦᱟᱱᱛᱮ ᱨᱮ ᱦᱮᱱᱟᱜᱼᱟ, ᱚᱱᱮ ᱚᱱᱛᱮ ᱨᱮ ᱟᱨᱚ ᱤᱭᱟᱹ ᱦᱟᱯᱮ ᱱᱚᱰᱮ ᱯᱚᱡᱽ ᱞᱮᱜᱮ᱾ ᱚᱱᱟ ᱛᱚᱨᱟ ᱱᱚᱝᱠᱟ, ᱚᱱᱟ ᱛᱚᱨᱟ ᱞᱟᱭᱤᱴ ᱱᱚᱜᱼᱚ ᱱᱚᱝᱠᱟ ᱜᱮ ᱦᱮᱱᱟᱜᱼᱟ ᱵᱤᱪ ᱵᱤᱪ ᱨᱮ᱾ ᱚᱱᱟ ᱞᱟᱹᱜᱤᱫ ᱰᱷᱮᱨ ᱵᱟᱹᱧ ᱨᱮᱠᱚᱨᱰᱮᱜᱼᱟ ᱱᱤᱛᱚᱜ, ᱥᱮᱱᱚᱜ ᱡᱚᱱ ᱠᱟᱹᱡ ᱨᱮᱠᱚᱨᱰ ᱧᱚᱜᱟᱹᱧ ᱱᱟᱜ᱾ ᱱᱚᱣᱟ ᱪᱮᱫ ᱞᱮᱠᱟ ᱧᱩᱛ ᱜᱮ ᱧᱮᱞᱚᱜ ᱠᱟᱱᱟ᱾ ᱚᱸᱰᱮ ᱵᱤᱪ ᱵᱤᱪ ᱨᱮᱜᱮ ᱠᱟᱹᱡ ᱦᱚᱨ ᱦᱮᱱᱟᱜᱼᱟ, ᱦᱚᱨ ᱫᱚ ᱵᱟᱝ, ᱵᱟᱹᱛᱤ ᱚᱸᱰᱮ ᱢᱟᱨᱥᱟᱞ ᱟᱠᱟᱱᱟ, ᱵᱟᱠᱷᱟᱱ ᱯᱩᱨᱟᱹ ᱧᱩᱛ ᱜᱮᱭᱟ᱾ ᱤᱱᱟᱹ ᱦᱚᱸ ᱵᱟᱝ ᱧᱩᱛᱟ, ᱧᱮᱞᱚᱜ ᱠᱟᱱ ᱜᱮᱭᱟ ᱠᱟᱹᱡ᱾ ᱱᱚᱰᱮ ᱯᱷᱳᱱ ᱨᱮ ᱚᱱᱠᱟ ᱧᱮᱞᱚᱜ ᱠᱟᱱᱟ, ᱯᱩᱨᱟᱹ ᱧᱩᱛ ᱜᱮᱭᱟ᱾ ᱟᱨ ᱱᱤᱛᱚᱜ ᱢᱟᱨᱥᱟᱞ ᱮᱱᱟ, ᱱᱤᱛᱚᱜ ᱚᱲᱟᱜ ᱣᱟᱯᱟᱥ ᱥᱮᱱ ᱦᱩᱭᱩᱜ ᱠᱟᱱᱟ᱾ ᱚᱰᱚᱠ ᱮᱱᱟᱹᱧ ᱢᱚᱭᱫᱟᱱ ᱠᱷᱚᱱ, ᱦᱚᱨ ᱨᱮ ᱦᱤᱱᱟᱹᱧᱟ᱾ ᱛᱚ ᱪᱟᱞᱟᱜ ᱠᱟᱱᱟ ᱵᱚᱱ ᱦᱟᱸᱜ᱾ ᱱᱤᱛᱚᱜ ᱫᱚ ᱧᱮᱞᱚᱜ ᱠᱟᱱᱟ ᱡᱟᱦᱟᱸ ᱪᱟᱸᱫᱚ ᱪᱮᱫ ᱞᱮᱠᱟ ᱧᱮᱞᱚᱜ ᱠᱟᱱᱟ, ᱚᱱᱟ ᱯᱷᱳᱱ ᱨᱮ ᱵᱮᱥ ᱞᱮᱠᱟ ᱵᱟᱝ ᱧᱮᱞᱚᱜ ᱠᱟᱱᱟ ᱦᱟᱱᱮ᱾ ᱛᱚ ᱥᱮᱱ ᱞᱮᱱ ᱜᱮ᱾ ᱛᱚ ᱱᱤᱛᱚᱜ ᱥᱮᱴᱮᱨ ᱮᱱᱟᱹᱧ ᱚᱲᱟᱜ, ᱟᱨ ᱱᱚᱝᱠᱟ ᱛᱮᱜᱮ ᱦᱮᱡ ᱮᱱᱟᱹᱧ᱾ ᱧᱮᱞ ᱯᱮ ᱪᱤᱠᱟᱹᱭᱮᱱᱟ, ᱯᱩᱨᱟᱹ ᱞᱩᱜᱽᱲᱤ ᱠᱚᱛᱮ ᱚᱱᱟ ᱯᱩᱨᱟᱹ ᱞᱟᱴᱷᱟᱭᱮᱱᱟ, ᱛᱤ ᱠᱚᱨᱮ ᱯᱩᱨᱟᱹ ᱤᱭᱟᱹ ᱠᱟᱱᱟ᱾ ᱚᱱᱮ ᱚᱸᱰᱮ ᱦᱮᱱᱟᱜ ᱫᱚ ᱯᱩᱨᱟᱹ ᱥᱤᱥᱤᱨ ᱫᱟᱜ ᱠᱟᱱᱟ ᱛᱚ, ᱯᱩᱨᱟᱹ ᱚᱱᱟ ᱫᱚᱛᱚ ᱠᱚᱨᱮ ᱡᱚᱛᱚ ᱠᱚᱨᱮ ᱞᱟᱴᱷᱟᱭᱮᱱᱟ᱾ क्या चिपका है? क्या? क्या चिपका है? ᱪᱮᱫ ᱪᱚ, क्या जो बोलते हैं, मेरे को क्या पता। ᱫᱮᱠᱷᱟᱣ ᱵᱮᱱᱟ ᱯᱷᱳᱴᱳ ᱱᱟ ᱧᱮᱞᱚᱜᱼᱟ ᱱᱟ ᱚᱸᱰᱮ ᱪᱮᱫ ᱞᱮᱠᱟᱱᱟᱜ ᱠᱟᱱᱟ᱾ ᱦᱮᱸ, ᱧᱩᱛᱩᱢ ᱵᱟᱹᱧ ᱵᱟᱲᱟᱭ ᱫᱚ ᱚᱱᱟ ᱨᱮᱭᱟᱜ ᱪᱮᱫ ᱢᱮᱱᱟ ᱠᱚ᱾ ᱦᱟᱯᱮ ᱱᱤᱛᱚᱜ ᱤᱭᱟᱹ ᱵᱟᱲᱟ ᱦᱩᱭᱩᱜᱼᱟ, ᱚᱱᱟ ᱠᱚ ᱯᱩᱨᱟᱹ ᱡᱷᱟᱲ ᱵᱟᱲᱟ ᱦᱩᱭᱩᱜᱼᱟ ᱱᱟᱦᱟᱜ᱾ ᱪᱮ ᱨᱚᱦᱚᱲ ᱠᱟᱛᱮᱱ ᱜᱮ ᱚᱪᱚᱜᱚᱜᱼᱟ᱾ ᱞᱚᱦᱚᱫ ᱜᱮ ᱫᱚ ᱠᱟᱹᱡ ᱞᱟᱴᱷᱟ ᱧᱚᱜ ᱠᱟᱱᱟ᱾ ᱛᱚ ᱱᱤᱛᱚᱜ ᱵᱨᱟᱥ ᱵᱟᱲᱟ ᱦᱩᱭᱩᱜ ᱠᱟᱱᱟ᱾ ᱱᱚᱰᱮ ᱠᱷᱚᱡ ᱡᱩᱛ ᱦᱩᱭᱩᱜ ᱠᱟᱱᱟ᱾ ᱡᱚᱵᱮ ᱟᱠᱟᱧ ᱟᱹᱰᱤᱜᱟᱱ᱾ ᱤᱧᱟᱹᱜ ᱫᱚ ᱢᱤᱫᱴᱤᱡ ᱜᱮ ᱱᱟᱜ ᱥᱟᱸᱜᱮ ᱠᱟᱱᱟ ᱱᱟᱜ ᱡᱚᱛᱚ᱾ ᱩᱱᱤ ᱱᱟᱜ ᱞᱩᱸᱰᱟᱹ ᱢᱟᱱᱮ ᱥᱟᱯᱷᱟᱭᱟ ᱱᱟᱜ᱾ ᱛᱚ ᱱᱤᱛᱚᱜ ᱥᱟᱯᱲᱟᱣ ᱦᱩᱭᱱᱟ᱾ ᱢᱟᱲᱟᱝ ᱢᱮᱱ ᱞᱮ ᱦᱩᱞᱫᱤ ᱥᱮᱱ, ᱦᱩᱞᱫᱤ ᱫᱚ ᱵᱟᱹᱞᱤᱧ ᱥᱮᱱ ᱞᱮᱱᱟ᱾ ᱢᱟᱱᱮ ᱢᱟᱹᱢᱤ ᱱᱟᱜ ᱚᱱᱛᱮ ᱠᱟᱹᱡ ᱵᱷᱟᱸᱰᱟᱱ ᱚᱲᱟᱜ ᱥᱮᱱ ᱦᱩᱭᱩᱜ ᱠᱟᱱᱟ᱾ ᱛᱚ ᱚᱱᱛᱮ ᱱᱟᱜ ᱤᱫᱤ ᱦᱚᱴᱚ ᱠᱟᱭ ᱠᱟᱹᱱᱟᱹᱧ᱾ ᱛᱮᱦᱮᱧ ᱫᱚ ᱵᱟᱥᱟᱭᱟ ᱱᱟᱜ᱾ ᱵᱟᱥᱟᱢ ᱪᱮᱱᱟ ᱛᱮᱦᱮᱧ ᱫᱚ? ᱵᱟᱥᱟᱭᱮᱱᱟ, ᱚᱱᱟ ᱢᱟᱹᱢᱤ ᱦᱚᱸ ᱥᱟᱯᱲᱟᱣᱮᱱᱟ᱾ ᱤᱫᱤ ᱦᱚᱴᱚ ᱠᱟᱹᱭᱟᱹᱧ ᱦᱟᱸᱜ᱾ ᱦᱟᱱᱛᱮ ᱨᱮ ᱱᱟᱜ ᱦᱚᱨ ᱨᱮ ᱧᱟᱯᱟᱢ ᱟᱞᱮ ᱠᱟᱠᱟ ᱛᱟᱠᱚ ᱥᱟᱞᱟᱜ᱾ ᱛᱚ ᱚᱱᱛᱮ ᱦᱚᱨ ᱨᱮ ᱱᱟᱜ ᱛᱟᱺᱜᱤ ᱠᱚᱣᱟᱞᱮ᱾ ᱚᱠᱚᱭ ᱦᱚᱸ ᱢᱟᱲᱟᱝ ᱥᱮᱴᱮᱨᱚᱜᱼᱟ, ᱟᱹᱠᱤᱱ ᱢᱟᱲᱟᱝ ᱪᱮ ᱟᱞᱟᱝ ᱥᱮᱴᱮᱨᱚᱜᱼᱟ ᱟᱞᱟᱝ ᱱᱟᱜ? ᱟᱫᱚ ᱚᱰᱚᱠ ᱮᱱᱟ ᱟᱹᱞᱤᱧ ᱱᱟᱜ, ᱱᱤᱛᱚᱜ ᱚᱰᱚᱠᱚᱜ ᱠᱟᱱᱟᱞᱤᱧ ᱱᱟᱜ᱾ ᱛᱚ, ᱱᱤᱛᱚᱜ ᱦᱩᱭᱱᱟ, ᱱᱤᱛᱚᱜ ᱚᱱᱟ ᱡᱷᱚᱞᱟ ᱠᱚ ᱛᱚᱞ ᱪᱮ ᱥᱟᱵ ᱠᱟᱜ ᱟᱢ? ᱛᱚ, ᱡᱷᱚᱞᱟ ᱠᱚ ᱛᱚᱞ ᱵᱟᱲᱟ ᱦᱩᱭᱩᱜᱼᱟ᱾ ᱟᱨ ᱪᱟᱞᱟᱣ ᱜᱚᱫᱚᱜ ᱟᱹᱞᱤᱧ ᱦᱟᱸᱜ, ᱤᱧ ᱫᱚ ᱦᱮᱡ ᱨᱩᱣᱟᱹᱲᱚᱜ ᱟᱹᱧ ᱦᱟᱸᱜ, ᱤᱫᱤ ᱦᱚᱴᱚ ᱠᱟᱹᱧ ᱟᱨ ᱦᱤᱡᱩᱜ ᱟᱹᱧ ᱦᱟᱸᱜ ᱤᱧ ᱫᱚ᱾ ᱟᱹᱰᱤ ᱜᱷᱟᱹᱲᱤᱡ ᱫᱚ ᱵᱟᱹᱧ ᱫᱩᱲᱩᱵᱼᱟ᱾ ᱦᱳᱭ, ᱥᱟᱯᱲᱟᱣ ᱞᱮᱱᱟ, ᱛᱟᱦᱮᱸ ᱦᱟᱛᱟᱲᱚᱜ ᱯᱮ ᱯᱟᱞᱮ᱾ ᱦᱟᱯᱮ, ᱛᱚᱞ ᱜᱚᱫ ᱞᱮᱜᱮ᱾ ᱛᱚ, ᱢᱟᱢᱤ ᱥᱮᱴᱮᱨ ᱮᱱᱟ ᱱᱚᱰᱮ, ᱤᱫᱤ ᱦᱚᱴᱚ ᱠᱟᱫᱮᱭᱟᱹᱧ ᱛᱟᱦᱮᱱ ᱠᱟᱠᱟ ᱥᱟᱞᱟᱜ᱾ ᱱᱤᱛᱚᱜ ᱨᱩᱣᱟᱹᱲ ᱠᱟᱹᱱᱟᱹᱧ᱾ ᱱᱚᱰᱮ ᱦᱤᱱᱟᱹᱧᱟ ᱵᱨᱤᱡᱽ ᱨᱮ, ᱢᱤᱫᱴᱮᱡ ᱪᱮᱫ ᱪᱚᱝ ᱰᱮᱢ ᱠᱟᱱᱟ, ᱰᱮᱢ ᱞᱮᱠᱟ᱾ ᱱᱚᱣᱟ ᱫᱷᱟᱨᱟ ᱱᱚᱱᱛᱮ ᱱᱚᱝᱠᱟ ᱧᱮᱞᱚᱜ ᱠᱟᱱᱟ᱾ ᱦᱳᱭ, ᱫᱮᱠᱷᱟᱣ ᱟᱯᱮ ᱠᱟᱹᱱᱟᱹᱧ᱾ ᱱᱚᱣᱟ ᱫᱷᱟᱨᱟ ᱱᱚᱣᱟ ᱯᱟᱥᱴᱟ ᱠᱷᱚᱱ ᱱᱚᱝᱠᱟ, ᱦᱟᱱᱟ ᱯᱟᱥᱴᱟ ᱫᱮᱠᱷᱟᱣ ᱟᱯᱮ ᱠᱟᱹᱱᱟᱹᱧ ᱦᱟᱯᱮ᱾ ᱚᱠᱟ ᱧᱮᱞᱚᱜ ᱠᱟᱱᱟ? ᱛᱚ, ᱱᱤᱛᱚᱜ ᱞᱚᱜᱚᱱ ᱥᱮᱱ ᱠᱟᱛᱮ ᱩᱛᱩ ᱠᱚ ᱠᱤᱨᱤᱧ ᱦᱩᱭᱩᱜᱼᱟ ᱱᱟᱦᱟᱜ᱾ ᱛᱚ, ᱱᱚᱜᱼᱚᱭ ᱱᱤᱛᱚᱜ ᱥᱮᱴᱮᱨ ᱦᱩᱭᱱᱟ ᱱᱤᱛᱚᱜ ᱚᱲᱟᱜ᱾ ᱟᱨ ᱮᱱᱟᱝ ᱛᱟᱦᱮᱸᱫ ᱱᱚᱰᱮ ᱢᱮᱱ ᱤᱫᱤᱧ ᱛᱟᱦᱮᱸᱫ ᱚᱱᱟ ᱰᱮᱢ ᱠᱟᱱᱟ᱾ ᱚᱱᱟ ᱫᱚ ᱰᱮᱢ ᱵᱟᱝ ᱠᱟᱱᱟ, ᱢᱤᱫᱴᱤᱡ ᱥᱟᱫᱷᱟᱨᱚᱱ ᱵᱨᱤᱡᱽ ᱠᱟᱱᱟ ᱛᱟᱦᱮᱸᱫ᱾ ᱦᱮᱸ, ᱦᱟᱱᱟ ᱛᱟᱭᱱᱚᱢ ᱛᱮ ᱰᱮᱢ ᱦᱮᱡ ᱮᱱᱟ ᱛᱟᱦᱮᱸᱫ, ᱚᱸᱰᱮ ᱫᱚ ᱵᱷᱤᱲ ᱜᱮᱭᱟ ᱛᱟᱦᱮᱸᱫ, ᱚᱱᱟ ᱞᱟᱹᱜᱤᱫ, ᱦᱮᱸ, ᱦᱚᱨᱟ ᱵᱚᱨᱚ ᱛᱮ ᱚᱸᱰᱮ ᱪᱮᱫ ᱞᱮᱠᱟ ᱪᱚᱝ ᱢᱮᱱ ᱜᱚᱫ ᱠᱟᱫᱟ, ᱰᱮᱢ ᱠᱟᱱᱟ, ᱰᱮᱢ ᱫᱚ ᱵᱟᱝ ᱠᱟᱱᱟ ᱛᱟᱦᱮᱸᱫ᱾ ᱟᱨ ᱱᱤᱛᱚᱜ ᱦᱮᱡ ᱮᱱᱟᱹᱧ, ᱩᱛᱩ ᱠᱚ ᱠᱤᱨᱤᱧ ᱟᱹᱜᱩ ᱠᱮᱫ ᱞᱤᱧ, ᱢᱟᱢᱤ ᱵᱟᱹᱪᱩᱜ ᱮᱫᱟ ᱱᱚᱣᱟ᱾ ᱛᱚ ᱤᱧ ᱢᱮᱱᱮᱫ ᱥᱚᱲᱮᱭᱟ ᱵᱚᱞᱮ, ᱛᱚ ᱤᱧ ᱥᱚᱲᱮᱭᱟᱹᱧ ᱱᱟᱦᱟᱜ ᱛᱮᱦᱮᱧ᱾ ᱚᱱᱟ ᱠᱟᱹᱡ ᱵᱞᱚᱜ ᱤᱭᱟᱹ ᱧᱚᱜᱟᱹᱧ ᱱᱟᱦᱟᱜ, ᱪᱮᱫ ᱞᱮᱠᱟᱧ ᱥᱚᱲᱮ ᱠᱟᱹᱧ᱾ ᱩᱱ ᱡᱚᱠᱷᱚᱱ ᱛᱮᱭᱟᱨ ᱞᱮᱫ, ᱩᱱ ᱡᱚᱠᱷᱚᱱ ᱫᱚ ᱢᱤᱫ ᱡᱚᱱ ᱞᱟᱹᱜᱤᱫ ᱜᱮ ᱛᱮᱭᱟᱨ ᱞᱮᱱ ᱛᱟᱦᱮᱸ ᱠᱟᱱᱟ, ᱛᱤᱱᱟᱹᱜ ᱪᱟᱨ ᱡᱚᱱ ᱞᱟᱹᱜᱤᱫ ᱛᱮᱭᱟᱨ ᱞᱮᱱ᱾ ᱦᱚᱯᱚᱱ ᱫᱚ ᱯᱟᱞᱮ ᱵᱟᱝ ᱡᱚᱢᱟ, ᱡᱤᱞ ᱵᱟᱝ ᱡᱚᱢ ᱫᱚ, ᱚᱱᱟ ᱞᱟᱹᱜᱤᱫ᱾ ᱛᱚᱵᱮ ᱟᱯᱮ ᱱᱤᱛᱚᱜ 5:17 ᱦᱩᱭᱩᱜ ᱠᱟᱱᱟ, ᱵᱚᱸᱜᱟ ᱵᱟᱲᱟ ᱦᱩᱭᱩᱜᱼᱟ ᱱᱟᱦᱟᱜ᱾ ᱵᱟᱹᱧ ᱵᱚᱸᱜᱟ ᱟᱠᱟᱫᱟ, ᱵᱟᱠᱚ ᱵᱚᱸᱜᱟ ᱟᱠᱟᱫ ᱯᱟᱞᱮ᱾ ᱟᱫᱚ ᱟᱯᱮ ᱵᱚᱸᱜᱟ ᱵᱟᱲᱟ ᱜᱚᱫᱟ ᱞᱮ ᱟᱨ ᱡᱚᱜ ᱵᱟᱲᱟ ᱠᱟᱱᱟ ᱪᱮ ᱵᱟᱝ ᱜᱮ ᱧᱮᱞ ᱦᱩᱭᱩᱜᱼᱟ, ᱵᱟᱠᱷᱟᱱ ᱡᱚᱜ ᱵᱟᱲᱟ ᱦᱚᱸ ᱦᱩᱭᱩᱜᱼᱟ ᱱᱟᱦᱟᱜ᱾ ᱱᱤᱛᱚᱜ 26 ᱦᱩᱭᱩᱜ ᱠᱟᱱᱟ, ᱱᱤᱛᱚᱜ ᱠᱤᱪᱮᱱ ᱨᱮ ᱦᱤᱱᱟᱹᱧᱟ᱾ ᱱᱚᱜᱼᱚᱭ ᱛᱚᱨᱟ ᱯᱮᱸᱭᱟᱡᱽ ᱠᱚ ᱜᱮᱫ ᱟᱠᱟᱱᱟ, ᱱᱚᱣᱟ ᱨᱟᱹᱥᱩᱱ ᱠᱚ ᱠᱚᱴᱮᱡ ᱧᱚᱜ ᱜᱤᱭᱟᱹᱧ᱾ ᱛᱚ ᱧᱮᱞ ᱢᱮ ᱱᱟᱦᱟᱜ ᱪᱮᱫ ᱞᱮᱠᱟ ᱛᱮᱭᱟᱨᱤᱭᱟᱹᱧ, ᱠᱟᱹᱡ ᱠᱟᱹᱡ ᱟᱯᱮ ᱫᱮᱠᱷᱟᱣ ᱯᱮ ᱛᱤᱱᱟᱹᱜ ᱪᱟᱣᱞᱮ ᱠᱚ ᱮᱢᱤᱭᱟ, ᱛᱤᱱᱟᱹᱜ ᱫᱟᱜ ᱠᱚ ᱮᱢᱤᱭᱟ ᱟᱨ ᱪᱮᱫ ᱞᱮᱠᱟᱱᱟᱜ ᱛᱮᱭᱟᱨᱚᱜ ᱠᱟᱱᱟ ᱥᱚᱲᱮ᱾ ᱛᱚ ᱱᱚᱣᱟ ᱫᱚ ᱦᱩᱭᱱᱟ ᱱᱟᱦᱟᱜ ᱮᱠ ᱥᱴᱮᱯ ᱫᱚ ᱱᱟᱦᱟᱜ, ᱟᱨ ᱟᱜᱮ ᱪᱮᱫ ᱠᱚ ᱮᱢᱤᱭᱟ ᱧᱮᱞ ᱯᱮ ᱱᱟᱦᱟᱜ᱾ ᱛᱚ ᱱᱤᱛᱚᱜ ᱥᱚᱲᱮ ᱠᱚ ᱛᱮᱭᱟᱨ ᱵᱟᱲᱟ ᱦᱩᱭᱱᱟ, ᱞᱩ ᱟᱹᱜᱩ ᱟᱠᱟᱫᱟᱹᱧ᱾ ᱱᱚᱜᱼᱚᱭ ᱫᱷᱟᱨᱟ ᱱᱚᱝᱠᱟ ᱫᱷᱟᱨᱟ ᱧᱮᱞᱚᱜ ᱠᱟᱱᱟ᱾ ᱥᱟᱥᱟᱝ ᱠᱟᱹᱡ ᱧᱚᱜ ᱮᱱᱟ, ᱠᱟᱹᱡ ᱡᱤᱞ ᱩᱛᱩ᱾ ᱴᱷᱤᱠ ᱜᱮᱭᱟ᱾ ᱟᱹᱰᱤ ᱫᱤᱱ ᱵᱟᱫ ᱛᱮᱭᱟᱨ ᱮᱫᱟᱹᱧ᱾ ᱟᱹᱰᱤ ᱫᱤᱱ ᱫᱚ ᱵᱟᱝ, ᱥᱟᱥᱟᱝ ᱪᱮᱫ ᱞᱮᱠᱟ ᱠᱟᱹᱡ ᱞᱩ ᱠᱟᱱᱟ, ᱟᱹᱰᱤ ᱰᱷᱮᱨ ᱜᱮᱭᱟ, ᱟᱫᱚ ᱠᱟᱹᱡ ᱜᱮ ᱤᱭᱟᱹᱭᱮᱱᱟ᱾ ᱱᱚᱜᱼᱚᱭ ᱱᱤᱛᱚᱜ ᱡᱚᱢ ᱵᱟᱲᱟ ᱦᱩᱭᱩᱜᱼᱟ ᱱᱟᱦᱟᱜ, 9 ᱠᱚ ᱥᱟᱰᱮᱭᱮᱱᱟ᱾ ᱛᱚᱵᱮ ᱛᱮᱦᱮᱧᱟᱜ ᱵᱞᱚᱜ ᱨᱮᱫᱚ ᱤᱱᱟᱹᱜ ᱜᱮ᱾ ᱟᱜᱟᱨ ᱟᱯᱮ ᱵᱟᱯᱮ ᱞᱟᱭᱤᱠ ᱟᱠᱟᱫ ᱠᱷᱟᱱ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾